ᱜᱩᱰ ᱤᱵᱷᱤᱱᱤᱝ ᱮᱵᱷᱨᱤᱣᱟᱱ᱾ ᱛᱚ ᱱᱤᱛᱚᱜ ᱦᱩᱭᱩᱜ ᱠᱟᱱᱟ ᱥᱤᱸᱜᱟᱹᱲ ᱵᱮᱲᱟ ᱛᱟᱵᱚᱱ, ᱟᱨ ᱚᱱᱮ ᱧᱮᱞᱮᱫᱼᱟ ᱯᱮ ᱪᱩᱞᱦᱟᱹ ᱨᱮ ᱥᱮᱸᱜᱮᱞ ᱡᱩᱞᱩᱜ ᱠᱟᱱ ᱜᱮᱭᱟ᱾ ᱱᱤᱛᱚᱜ ᱜᱮ ᱦᱩᱲᱩ ᱠᱚᱧ ᱛᱤᱠᱤ ᱦᱩᱭ ᱠᱮᱫ ᱛᱟᱵᱚᱱᱟ, ᱟᱨ ᱫᱚᱠᱟᱱ ᱥᱮᱱ ᱠᱚ ᱦᱚᱦᱚ ᱞᱮᱫ ᱛᱟᱦᱮᱱ, ᱫᱚᱠᱟᱱ ᱥᱮᱱᱤᱧ ᱪᱟᱞᱟᱣ ᱞᱮᱱᱟ᱾ ᱛᱚ ᱛᱮᱦᱮᱧ ᱫᱚ ᱢᱤᱫᱴᱟᱝ ᱟᱹᱰᱤ ᱢᱟᱨᱟᱝ ᱤᱥᱩ ᱤᱫᱤᱭᱟᱛᱤᱧ ᱠᱟᱛᱷᱟᱜ ᱞᱟᱹᱜᱤᱫ, ᱟᱨ ᱠᱷᱟᱥ ᱠᱚᱨᱮ ᱠᱩᱲᱤ ᱜᱤᱫᱽᱨᱟᱹ ᱠᱚ ᱱᱟᱦᱟᱜ ᱵᱟᱲᱟᱭ ᱡᱚᱝ ᱢᱟᱠᱚ, ᱪᱤᱨᱜᱟᱹᱞᱚᱜ ᱢᱟᱠᱚ᱾ ᱟᱵᱚ ᱱᱚᱣᱟ ᱵᱷᱚᱸᱡᱽ ᱫᱤᱥᱚᱢ ᱨᱮᱜᱮ ᱯᱩᱱᱭᱟᱹ ᱠᱩᱲᱤ ᱜᱤᱫᱽᱨᱟᱹ ᱱᱟᱦᱟᱜ ᱠᱟᱹᱢᱤ ᱢᱮᱱᱛᱮ ᱠᱚ ᱤᱫᱤ ᱯᱟᱨᱚᱢ ᱟᱠᱟᱫ ᱠᱚᱣᱟ ᱠᱚ᱾ ᱛᱚ ᱚᱱᱟ ᱤᱫᱤᱭᱟᱛᱮ ᱜᱮ ᱠᱟᱹᱡ ᱤᱧ ᱠᱟᱛᱷᱟᱜ ᱞᱟᱹᱜᱤᱫ᱾ ᱦᱩᱭᱱᱟ ᱜᱷᱚᱴᱚᱱᱟ ᱫᱚ ᱮᱯᱨᱤᱞ 1 ᱛᱟᱹᱨᱤᱠᱷ ᱨᱮ ᱱᱟᱦᱟᱜ ᱠᱚ ᱪᱟᱞᱟᱣ ᱠᱟᱱᱟ ᱠᱚ ᱠᱟᱹᱢᱤ ᱢᱮᱱᱛᱮ ᱩᱱᱠᱩ ᱫᱚ, ᱠᱤᱱᱛᱩ ᱯᱩᱞᱤᱥ ᱠᱚᱨᱮ FIR ᱫᱚ ᱱᱟᱦᱟᱜ ᱞᱮᱴ ᱨᱮᱜᱮ ᱦᱩᱭ ᱠᱟᱱᱟ᱾ ᱱᱤᱭᱟᱹ ᱦᱩᱭᱱᱟ 2 ᱥᱚᱯᱛᱟᱦᱚ ᱜᱟᱱ ᱦᱩᱭᱱᱟ ᱠᱚ FIR ᱠᱚᱠᱚ ᱮᱢ ᱟᱠᱟᱫᱼᱟ ᱠᱚ᱾ ᱛᱚ ᱱᱤᱭᱩᱡᱽ ᱠᱚᱨᱮ ᱧᱮᱞ ᱫᱩᱧ ᱧᱮᱞ ᱵᱟᱲᱟᱭᱮᱫ ᱛᱟᱦᱮᱱ, ᱟᱫᱚ ᱤᱱᱟᱹ ᱯᱚᱨᱮ ᱢᱟ ᱵᱟᱲᱟᱭ ᱜᱮᱭᱟ ᱯᱮ ᱤᱧ ᱢᱟ ᱱᱚᱜᱼᱚᱭ ᱯᱚᱛᱟᱣ ᱡᱮᱨᱮᱲ ᱠᱟᱹᱢᱤ ᱠᱚᱨᱮᱧ ᱞᱟᱜᱟᱣᱮᱱ ᱛᱟᱵᱚᱱᱟ, ᱛᱚ ᱩᱱᱟᱹᱜ ᱵᱮᱥᱛᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ᱾ ᱟᱫᱚᱧ ᱵᱷᱟᱹᱵᱤᱭᱮᱫᱼᱟ ᱛᱮᱦᱮᱧ ᱥᱚᱢᱚᱭ ᱩᱰᱩᱠ ᱟᱛᱮ ᱢᱤᱫ ᱜᱷᱟᱹᱲᱤᱡ ᱚᱱᱟ ᱵᱟᱨᱮᱛᱤᱧ ᱠᱟᱛᱷᱟ ᱞᱮᱱ ᱜᱮ, ᱪᱮᱫᱟᱜ ᱥᱮ ᱟᱹᱰᱤᱜᱟᱱ ᱠᱩᱲᱤ ᱜᱤᱫᱽᱨᱟᱹ ᱟᱵᱚᱨᱮᱱ ᱢᱟᱱᱮ ᱫᱟᱞᱟᱞ ᱠᱚᱣᱟᱜ ᱡᱷᱟᱸᱥᱟ ᱨᱮ ᱦᱮᱡ ᱟᱛᱮ ᱠᱚ ᱪᱟᱞᱟᱜ ᱠᱟᱱᱟ ᱠᱚ ᱠᱟᱹᱢᱤ ᱠᱚ᱾ ᱛᱟᱨᱯᱚᱨᱮ ᱢᱮᱱ ᱯᱨᱚᱵᱞᱮᱢ ᱪᱮᱫ ᱠᱟᱱᱟ ᱠᱩᱲᱤ ᱜᱤᱫᱽᱨᱟᱹ ᱦᱟᱸᱜ? ᱠᱩᱲᱤ ᱜᱤᱫᱽᱨᱟᱹ ᱦᱩᱭᱮᱱ, ᱠᱚᱲᱟ ᱜᱤᱫᱽᱨᱟᱹ ᱦᱩᱭᱮᱱ, ᱟᱵᱚ ᱮᱠᱪᱩᱭᱮᱞᱤ ᱡᱩᱫᱤ ᱵᱚᱱ ᱯᱟᱲᱦᱟᱜ ᱠᱟᱱ ᱨᱮᱦᱚᱸ ᱚᱱᱠᱟ ᱯᱩᱨᱟᱹ ᱢᱟᱱᱮ ᱮᱰᱩᱠᱮᱥᱚᱱ ᱛᱟᱵᱚᱱ ᱵᱟᱵᱚ ᱠᱚᱢᱯᱞᱤᱴ ᱫᱟᱲᱮᱭᱟᱜ ᱠᱟᱱᱟ ᱵᱚᱱ᱾ ᱚᱱᱟ ᱚᱲᱟᱜ ᱨᱮᱱᱟᱜ ᱯᱷᱮᱢᱮᱞᱤ ᱤᱥᱩ ᱦᱩᱭ ᱦᱚᱪᱚᱱᱤᱡ ᱠᱤ ᱟᱨ ᱡᱟᱦᱟᱱᱟᱜ ᱤᱥᱩ ᱦᱩᱭ ᱦᱚᱪᱚᱱᱤᱡ, ᱚᱱᱟ ᱤᱫᱤᱭᱟᱛᱮ ᱵᱟᱵᱚ ᱠᱚᱢᱯᱞᱤᱴ ᱫᱟᱲᱮᱭᱟᱜ ᱠᱟᱱᱟ᱾ ᱯᱷᱮᱢᱮᱞᱤ ᱥᱤᱪᱩᱭᱮᱥᱚᱱ ᱞᱟᱹᱭ ᱞᱮᱠᱷᱟᱱ ᱫᱚ ᱢᱟᱱᱮ ᱟᱵᱚᱨᱮᱱ ᱟᱭᱳᱼᱵᱟᱵᱟ ᱠᱚ ᱦᱟᱺᱰᱤ ᱯᱟᱹᱨᱣᱟᱹ ᱠᱚ ᱮᱢᱟᱱ ᱛᱮᱢᱟᱱ ᱠᱚ ᱥᱮᱵᱚᱱᱮᱜᱼᱟ ᱠᱚ, ᱚᱲᱟᱜ ᱨᱮ ᱚᱥᱟᱱᱛᱤ, ᱴᱟᱠᱟ ᱯᱩᱭᱥᱟᱹ ᱨᱮᱱᱟᱜ ᱚᱵᱷᱟᱵᱽ, ᱢᱟᱱᱮ ᱵᱤᱵᱷᱤᱱᱱᱚ ᱯᱨᱚᱠᱟᱨ ᱥᱚᱢᱚᱥᱥᱟ ᱛᱟᱦᱮᱱᱟ ᱟᱵᱚ ᱦᱚᱲᱟᱜ, ᱢᱟᱱᱮ ᱟᱹᱫᱤᱵᱟᱹᱥᱤ ᱠᱚᱣᱟᱜ ᱞᱟᱭᱤᱯᱷ ᱨᱮᱫᱚ᱾ ᱛᱚ ᱡᱟᱫᱟᱛᱚᱨ ᱫᱚ ᱞᱟᱹᱭ ᱞᱮᱠᱷᱟᱱ ᱫᱚ ᱯᱷᱮᱢᱮᱞᱤ ᱨᱮᱱᱟᱜ ᱯᱷᱟᱭᱱᱮᱱᱥᱤᱭᱟᱞᱤ ᱥᱤᱪᱩᱭᱮᱥᱚᱱ ᱤᱫᱤᱭᱟᱛᱮ ᱜᱮ ᱟᱫᱷᱟ ᱨᱮᱵᱚᱱ ᱵᱟᱹᱜᱤᱱᱟᱵᱚᱱ, ᱯᱟᱲᱦᱟᱜ ᱠᱚᱵᱚᱱ ᱵᱟᱹᱜᱤᱱᱟᱵᱚᱱ᱾ ᱛᱚ ᱚᱱᱠᱟᱜᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱩᱫᱤ ᱯᱷᱮᱢᱮᱞᱤ ᱨᱮᱱᱟᱜ ᱯᱚᱨᱤᱵᱮᱥ ᱴᱷᱤᱠ ᱵᱟᱭ ᱛᱟᱦᱮᱱᱟ, ᱢᱟᱱᱮ ᱯᱷᱮᱢᱮᱞᱤ ᱨᱮ ᱚᱥᱟᱱᱛᱤ ᱛᱟᱦᱮᱱᱟ, ᱚᱱᱟ ᱴᱟᱠᱟ ᱠᱟᱹᱣᱰᱤ ᱦᱩᱭ ᱦᱚᱪᱚᱱᱤᱡ ᱠᱤ ᱧᱩ ᱵᱩᱞ ᱟᱛᱮ ᱛᱟᱯᱟᱢ ᱠᱷᱟᱹᱯᱟᱹᱨᱤᱭᱟᱹᱣ ᱢᱟᱨᱟᱝ ᱦᱚᱲ ᱠᱚ ᱵᱷᱤᱛᱤᱨ ᱨᱮ ᱦᱩᱭᱩᱜ ᱨᱮᱦᱚᱸ, ᱜᱤᱫᱽᱨᱟᱹᱣᱟᱜ ᱢᱚᱱᱮ ᱫᱚ ᱚᱸᱰᱮ ᱚᱥᱟᱱᱛᱤ ᱜᱮ ᱛᱟᱦᱮᱱᱟ᱾ ᱟᱨ ᱜᱤᱫᱽᱨᱟᱹ ᱱᱟᱥᱮᱱᱟᱜ ᱠᱚ ᱥᱮᱬᱟ ᱞᱮᱱᱠᱷᱟᱱ ᱫᱚ ᱟᱫᱚ ᱤᱱᱰᱤᱯᱮᱱᱰᱮᱱᱴ ᱵᱮᱱᱟᱜ ᱥᱟᱱᱟ ᱠᱚᱣᱟ᱾ ᱤᱱᱰᱤᱯᱮᱱᱰᱮᱱᱴ ᱵᱮᱱᱟᱜ ᱦᱚᱸ ᱵᱷᱟᱹᱜᱤ ᱠᱟᱛᱷᱟ ᱠᱟᱱᱟ, ᱢᱮᱱᱠᱷᱟᱱ ᱠᱟᱹᱴᱤᱡ ᱪᱩᱞᱩᱝ ᱪᱟᱞᱟᱠ ᱵᱮᱱᱟᱜ ᱦᱚᱸ ᱫᱚᱨᱠᱟᱨ ᱠᱟᱱᱟ᱾ ᱟᱨ ᱤᱱᱟᱹᱜ ᱢᱟ ᱚᱞ ᱯᱟᱲᱦᱟᱣ ᱠᱟᱱ ᱜᱮᱭᱟ ᱵᱚᱱ, ᱢᱟᱱᱮ ᱚᱠᱠᱷᱚᱨ ᱪᱤᱱᱦᱟᱹᱣ ᱞᱮᱠᱟ ᱢᱟ, ᱟᱨ ᱢᱳᱵᱟᱭᱤᱞ ᱠᱚᱦᱚᱸ ᱵᱚᱱ ᱥᱟᱵᱮᱫ ᱜᱮᱭᱟ, ᱛᱚ ᱤᱱᱟᱹᱜ ᱱᱚᱞᱮᱡᱽ ᱠᱚᱦᱚᱸ ᱢᱮᱱᱟᱜ ᱜᱮᱛᱟ ᱵᱚᱱᱟ, ᱚᱠᱟ ᱚᱠᱟ ᱡᱟᱭᱜᱟ ᱚᱠᱟᱛᱮ ᱪᱟᱞᱟᱜ ᱦᱩᱭᱩᱜ ᱠᱟᱱᱟ᱾ ᱛᱟᱨᱯᱚᱨᱮ ᱱᱩᱠᱩ ᱠᱩᱲᱤ ᱜᱤᱫᱽᱨᱟᱹ ᱦᱩᱭᱩᱜ ᱠᱟᱱᱟ, ᱢᱟᱱᱮ ᱚᱲᱟᱜ ᱨᱮ ᱵᱟᱝ ᱞᱟᱹᱭ ᱟᱛᱮ ᱠᱚ ᱪᱟᱞᱟᱣ ᱠᱟᱱᱟ ᱠᱚ, ᱵᱩᱡᱷᱟᱹᱣ ᱫᱟᱲᱮᱭᱟᱜ ᱠᱟᱱᱟ ᱯᱮ? ᱛᱚ ᱡᱟᱦᱟᱸ ᱥᱮᱱ ᱪᱟᱞᱟᱜ ᱯᱮ, ᱡᱟᱦᱟᱸ ᱛᱤᱱᱟᱹᱜ ᱵᱟᱹᱲᱤᱡ ᱟᱭᱳᱼᱵᱟᱵᱟ ᱠᱚ ᱦᱩᱭ ᱠᱚᱜ ᱨᱮᱦᱚᱸ, ᱡᱟᱦᱟᱸ ᱛᱤᱱᱟᱹᱜ ᱠᱷᱟᱨᱟᱯ ᱵᱟᱨᱛᱟᱣ ᱦᱩᱭᱩᱜ ᱨᱮᱦᱚᱸ ᱟᱯᱮ ᱥᱟᱶ, ᱛᱤᱥ ᱨᱮᱦᱚᱸ ᱢᱟᱱᱮ ᱵᱤᱱ ᱞᱟᱹᱭ ᱛᱮᱫᱚ ᱟᱞᱚᱯᱮ ᱪᱟᱞᱟᱜ ᱯᱮ᱾ ᱟᱨ ᱠᱩᱲᱤ ᱜᱤᱫᱽᱨᱟᱹ ᱞᱟᱹᱜᱤᱫ ᱛᱮᱫᱚ ᱱᱤᱛᱚᱜ ᱫᱚ ᱟᱹᱛᱩ ᱴᱚᱞᱟ ᱯᱟᱲᱟ ᱦᱚᱸ ᱥᱮᱯᱷ ᱵᱟᱝᱟ᱾ ᱟᱨ ᱚᱱᱠᱟ ᱨᱮᱢᱟ ᱵᱟᱦᱨᱮ ᱠᱟᱹᱢᱤ ᱟᱭᱳᱼᱵᱟᱵᱟ ᱵᱤᱱ ᱞᱟᱹᱭᱛᱮ ᱵᱟᱝ ᱵᱟᱲᱟᱭ ᱦᱚᱪᱚ ᱟᱛᱮ ᱪᱟᱞᱟᱣ ᱢᱟ ᱟᱹᱰᱤ ᱢᱟᱨᱟᱝ ᱜᱷᱚᱴᱚᱱᱟ ᱠᱟᱱᱟ, ᱟᱹᱰᱤ ᱢᱟᱨᱟᱝ ᱠᱮᱥ ᱠᱟᱱᱟ᱾ ᱛᱚ ᱡᱟᱭᱦᱳᱠ, ᱩᱱᱠᱩ ᱠᱩᱲᱤ ᱜᱤᱫᱽᱨᱟᱹ ᱠᱚ ᱪᱟᱞᱟᱣ ᱠᱟᱱᱟ ᱠᱚ ᱟᱨ ᱟᱵᱚ ᱥᱟᱱᱛᱟᱲ ᱜᱤᱫᱽᱨᱟᱹ ᱠᱟᱱ ᱜᱮᱭᱟ ᱠᱚ᱾ ᱛᱚ ᱢᱟᱱᱮ ᱟᱹᱛᱩ ᱧᱩᱛᱩᱢ ᱫᱚ ᱱᱟᱦᱟᱜ ᱦᱩᱭᱩᱜ ᱠᱟᱱ ᱛᱟᱠᱚᱣᱟ ᱩᱫᱽᱲᱟ ᱥᱮᱱ, ᱚᱱᱟ ᱥᱚᱨᱚᱛ ᱨᱮᱱᱟᱜ ᱠᱟᱴᱷᱩᱨᱤᱭᱟ ᱥᱮ ᱚᱱᱠᱟ ᱫᱷᱟᱨᱟ ᱱᱤᱭᱩᱡᱽ ᱨᱮᱢᱟᱭ ᱞᱟᱹᱭᱮᱜᱼᱟ᱾ ᱛᱚ ᱡᱟᱭᱦᱳᱠ, ᱠᱮᱥ ᱠᱚ ᱦᱩᱭ ᱠᱟᱱᱟ᱾ ᱛᱚ ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱯᱮ, ᱤᱱᱰᱤᱯᱮᱱᱰᱮᱱᱴ ᱵᱮᱱᱟᱣ ᱥᱟᱱᱟᱭᱮᱫ ᱯᱮᱭᱟ, ᱟᱹᱰᱤ ᱵᱷᱟᱹᱜᱤ ᱠᱟᱛᱷᱟ ᱠᱟᱱᱟ᱾ ᱯᱨᱚᱭᱟᱥ ᱱᱤᱡᱚᱨ ᱟᱹᱛᱩ ᱴᱚᱞᱟ ᱨᱮᱜᱮ ᱮᱦᱚᱵ ᱯᱮ᱾ ᱟᱨ ᱤᱱᱰᱤᱯᱮᱱᱰᱮᱱᱴ ᱵᱮᱱᱟᱣ ᱞᱟᱹᱜᱤᱫ ᱢᱟᱲᱟᱝ ᱱᱤᱡᱚᱨ ᱥᱮᱯᱴᱤ ᱧᱮᱞ ᱯᱮ᱾ ᱥᱮᱯᱴᱤ ᱡᱷᱚᱛᱚ ᱠᱷᱚᱱᱟᱜ ᱤᱢᱯᱚᱨᱴᱮᱱᱴ ᱥᱮ᱾ ᱟᱢ ᱥᱮᱯᱷ ᱮᱢ ᱛᱟᱦᱮᱱ ᱠᱷᱟᱱ ᱫᱚ ᱤᱱᱰᱤᱯᱮᱱᱰᱮᱱᱴ ᱫᱚᱢ ᱵᱮᱱᱟᱜ ᱜᱮᱭᱟ ᱡᱟᱦᱟᱸ ᱞᱮᱠᱟᱛᱮ᱾ ᱟᱨ ᱠᱟᱹᱴᱤᱡ ᱪᱩᱞᱩᱝ ᱢᱟᱱᱮ ᱵᱟᱦᱨᱮ ᱠᱟᱹᱢᱤ ᱪᱮᱛᱟᱱ ᱨᱮᱜᱮ ᱡᱟᱹᱥᱛᱤ ᱵᱚᱱ ᱰᱤᱯᱮᱱᱰᱚᱜᱼᱟ᱾ ᱱᱤᱛᱚᱜ ᱱᱚᱜᱼᱚᱭ ᱥᱳᱥᱟᱞ ᱢᱤᱰᱤᱭᱟ ᱠᱚ, ᱢᱳᱵᱟᱭᱤᱞ ᱠᱚ ᱢᱟᱨᱟᱝ ᱢᱟᱨᱟᱝ ᱟᱜ ᱵᱚᱱ ᱥᱟᱵ ᱮᱜᱼᱟ ᱵᱚᱱ, ᱚᱱᱟ ᱠᱚᱨᱮ ᱦᱚᱸᱵᱚᱱ ᱤᱭᱩᱴᱤᱞᱟᱭᱤᱡᱽ ᱫᱟᱲᱮᱭᱟᱜᱼᱟ᱾ ᱦᱩᱭ ᱫᱟᱲᱮᱭᱟᱜᱼᱟ ᱢᱤᱫ ᱫᱤᱱ ᱨᱮ ᱯᱷᱚᱲᱚ ᱵᱟᱝ ᱧᱟᱢᱚᱜᱼᱟ, ᱠᱤᱱᱛᱩ ᱧᱟᱢᱚᱜ ᱜᱮᱭᱟ᱾ ᱟᱨ ᱪᱮᱫ ᱤᱧ ᱞᱟᱹᱭᱟ? ᱟᱨ ᱫᱚᱥᱟᱨ ᱠᱟᱛᱷᱟ ᱦᱩᱭᱩᱜ ᱠᱟᱱᱟ, ᱱᱩᱠᱩ ᱠᱩᱲᱤ ᱜᱤᱫᱽᱨᱟᱹ ᱦᱟᱜ ᱵᱚᱱ ᱠᱟᱛᱷᱟ ᱞᱮᱱ ᱜᱮ᱾ ᱟᱨ ᱱᱚᱣᱟ ᱵᱷᱤᱰᱤᱭᱳ ᱫᱚ ᱠᱷᱟᱥ ᱠᱚᱨᱮ ᱪᱤᱨᱜᱟᱹᱞᱚᱜ ᱞᱟᱹᱜᱤᱫ ᱵᱮᱱᱟᱣ ᱦᱩᱭᱩᱜ ᱠᱟᱱᱟ, ᱢᱟᱱᱮ ᱫᱚ ᱠᱟᱹᱴᱤᱡ ᱪᱩᱞᱩᱝ ᱚᱱᱟ ᱦᱚᱸ ᱛᱚᱨᱡᱚᱢᱟ ᱦᱩᱭ ᱟᱵᱚᱱᱟᱭ᱾ ᱢᱟᱱᱮ ᱟᱵᱚ ᱟᱹᱫᱤᱵᱟᱹᱥᱤ ᱦᱚᱲ ᱠᱚ ᱟᱹᱰᱤ ᱵᱚᱱ ᱥᱚᱨᱚᱲ ᱜᱮᱭᱟ ᱵᱚᱱ᱾ ᱩᱱᱤ ᱡᱟᱦᱟᱸᱭ ᱱᱟᱦᱟᱜ ᱫᱟᱞᱟᱞ ᱫᱷᱚᱱᱮᱥᱣᱚᱨ ᱢᱩᱨᱢᱩ ᱢᱮᱱᱛᱮ ᱠᱚ ᱢᱮᱛᱟᱭ ᱠᱟᱱᱟ ᱠᱚᱲᱟ ᱜᱤᱫᱽᱨᱟᱹ, ᱤᱧᱤᱧ ᱵᱷᱟᱹᱵᱤᱭᱮᱫᱼᱟ ᱩᱱᱤ ᱦᱚᱸᱭ ᱯᱷᱟᱥᱟᱣ ᱟᱠᱟᱱᱟ, ᱪᱮᱫᱟᱜ ᱥᱮ ᱩᱱᱤ ᱢᱟ ᱵᱟᱞᱮᱥᱚᱨ ᱫᱷᱟᱹᱵᱤᱡ ᱜᱮ ᱤᱫᱤ ᱞᱮᱫ ᱠᱚ ᱛᱟᱦᱮᱱᱟ ᱟᱨ ᱚᱸᱰᱮ ᱠᱷᱚᱱᱟᱜ ᱟᱨ ᱢᱤᱫ ᱦᱚᱲᱮ ᱤᱫᱤ ᱠᱮᱫ ᱠᱚᱣᱟ᱾ ᱢᱟᱱᱮ ᱩᱱᱤ ᱦᱚᱸᱠᱚ ᱮᱲᱮ ᱟᱠᱟᱫᱮᱭᱟ ᱠᱚ ᱡᱮ ᱟᱯᱮ ᱟᱹᱛᱩ ᱨᱮᱱ ᱠᱩᱲᱤ ᱜᱤᱫᱽᱨᱟᱹ ᱠᱚ ᱢᱮᱱᱟᱜ ᱠᱚ ᱠᱷᱟᱱ ᱟᱹᱜᱩ ᱠᱚᱢᱮ, ᱟᱨ ᱟᱵᱚ ᱱᱚᱣᱟ ᱳᱰᱤᱥᱟ ᱵᱷᱤᱛᱨᱤ ᱨᱮᱜᱮ ᱱᱟᱦᱟᱜ ᱠᱟᱹᱢᱤ ᱠᱚ ᱢᱮᱱᱟᱜᱼᱟ ᱱᱚᱝᱠᱟ ᱚᱱᱠᱟ, ᱦᱮᱸ ᱥᱮ᱾ ᱛᱚ ᱟᱵᱚ ᱢᱟ ᱡᱮᱦᱮᱛᱩ ᱟᱹᱰᱤ ᱥᱚᱨᱚᱲᱤᱭᱟᱹ ᱦᱚᱲ ᱠᱟᱱᱟ ᱵᱚᱱ, ᱩᱱᱤ ᱦᱚᱸᱭ ᱯᱷᱟᱥᱟᱣ ᱠᱟᱱᱟ᱾ ᱛᱚ ᱱᱤᱛᱚᱜ ᱢᱟ ᱰᱟᱸᱰᱚᱢᱮ ᱠᱟᱱᱟ ᱠᱷᱟᱱ ᱠᱚ ᱱᱟᱦᱟᱜ ᱱᱤᱛᱚᱜ ᱢᱟ ᱟᱹᱛᱩ ᱢᱚᱬᱮ ᱦᱚᱲ ᱛᱮ ᱦᱚᱸ ᱟᱨ ᱯᱩᱞᱤᱥ ᱠᱚᱴᱷᱮᱱ ᱦᱚᱸ ᱩᱱᱤ ᱟᱡᱟᱜ ᱧᱩᱛᱩᱢ ᱛᱮᱜᱮ᱾ ᱛᱚ ᱩᱱᱤ ᱜᱤᱫᱽᱨᱟᱹ ᱦᱚᱸ ᱵᱮᱪᱟᱨᱟᱭ ᱯᱷᱮᱨᱟᱨ ᱟᱠᱟᱱᱟᱭ ᱟᱨ ᱥᱚᱴᱷᱤᱠ ᱛᱚᱛᱛᱷᱚ ᱚᱠᱚᱭ ᱦᱚᱸ ᱵᱟᱠᱚ ᱮᱢ ᱫᱟᱲᱮᱭᱟᱜ ᱠᱟᱱᱟ ᱠᱚ᱾ ᱟᱨ ᱩᱱᱠᱩ ᱠᱩᱲᱤ ᱜᱤᱫᱽᱨᱟᱹ ᱢᱟᱱᱮ ᱡᱟᱦᱟᱸ ᱛᱤᱱᱟᱹᱜ ᱯᱩᱞᱤᱥᱟᱜ ᱛᱚᱨᱡᱚᱢᱟ ᱛᱮ ᱵᱟᱲᱟᱭ ᱠᱟᱱᱟ ᱠᱤ ᱩᱱᱠᱩ ᱤᱭᱩᱯᱤ ᱨᱮ ᱱᱤᱛᱚᱜ ᱠᱚ ᱫᱚᱦᱚ ᱟᱠᱟᱫ ᱠᱚᱣᱟ ᱠᱚ ᱟᱨ ᱟᱹᱰᱤ ᱦᱟᱨᱠᱮᱛ ᱥᱟᱥᱮᱛ ᱛᱮ ᱢᱮᱱᱟᱜ ᱠᱚᱣᱟ᱾ ᱛᱚ ᱠᱤᱪᱷᱩ ᱫᱤᱱ ᱢᱟᱲᱟᱝ ᱨᱮᱜᱮ ᱤᱭᱩᱴᱩᱵᱽ ᱨᱮᱜᱮᱧ ᱵᱟᱲᱟᱭᱮᱫ ᱛᱟᱦᱮᱱ ᱢᱤᱫᱴᱟᱝ ᱟᱵᱚᱭᱤᱡ ᱤᱭᱩᱴᱩᱵᱟᱨ ᱜᱮ ᱵᱟᱦᱨᱮ ᱠᱟᱹᱢᱤ ᱪᱟᱞᱟᱣ ᱞᱮᱱ ᱛᱟᱦᱮᱱ ᱟᱨ ᱩᱱᱠᱩ ᱪᱮᱫ ᱞᱮᱠᱟ ᱠᱚ ᱫᱟᱞ ᱛᱚᱞ ᱞᱮᱫ ᱠᱚ ᱛᱟᱦᱮᱱ ᱚᱱᱟ ᱨᱮᱱᱟᱜ ᱠᱟᱹᱡ ᱮ ᱵᱷᱤᱰᱤᱭᱳᱭ ᱤᱭᱟᱹ ᱞᱮᱫᱼᱟ᱾ ᱟᱨ ᱩᱱᱠᱩ ᱠᱚ ᱟᱹᱛᱩ ᱫᱤᱥᱚᱢ ᱛᱮᱠᱚ ᱨᱩᱣᱟᱹᱲ ᱦᱮᱡ ᱮᱱᱟ ᱠᱚ᱾ ᱛᱚ ᱵᱷᱟᱹᱵᱤ ᱯᱮ, ᱡᱟᱦᱟᱸ ᱡᱟᱭᱜᱟ ᱨᱮ ᱠᱚᱲᱟ ᱜᱤᱫᱽᱨᱟᱹ ᱥᱮᱯᱷ ᱵᱟᱝᱟ ᱡᱟᱦᱟᱸ ᱠᱚᱨᱮ, ᱟᱨ ᱠᱩᱲᱤ ᱜᱤᱫᱽᱨᱟᱹ ᱵᱟᱦᱨᱮᱢ ᱪᱟᱞᱟᱜᱼᱟ ᱚᱠᱟ ᱥᱮᱯᱴᱤ ᱤᱭᱟᱹᱛᱮ? ᱛᱚ ᱡᱟᱦᱟᱸ ᱛᱤᱱᱟᱹᱜ ᱯᱷᱟᱭᱱᱮᱱᱥᱤᱭᱟᱞᱤ ᱠᱚᱱᱰᱤᱥᱚᱱ ᱚᱲᱟᱜ ᱨᱮᱱᱟᱜ ᱡᱟᱦᱟᱸ ᱛᱤᱱᱟᱹᱜ ᱵᱤᱜᱽᱲᱟᱹᱣ ᱠᱚᱜ ᱨᱮᱦᱚᱸ, ᱢᱟᱲᱟᱝ ᱠᱩᱲᱤ ᱦᱚᱯᱚᱱ ᱫᱚ ᱱᱤᱡᱚᱨ ᱥᱮᱯᱴᱤ ᱱᱤᱦᱟᱹᱛᱤ ᱫᱷᱮᱭᱟᱱ ᱮᱢ ᱫᱚᱨᱠᱟᱨ ᱠᱟᱱᱟ᱾ ᱟᱨ ᱱᱤᱡᱚᱨ ᱥᱮᱯᱴᱤ, ᱱᱤᱡᱮ ᱜᱮ ᱡᱩᱫᱤ ᱥᱮᱯᱴᱤ ᱨᱮ ᱵᱟᱢ ᱛᱟᱦᱮᱱᱟ, ᱟᱨ ᱪᱮᱫ ᱮᱢ ᱠᱟᱢᱟᱣ ᱫᱟᱢᱟᱣᱟ, ᱟᱨ ᱪᱮᱫ ᱮᱢ ᱡᱚᱢ ᱧᱩᱭᱟ, ᱟᱨ ᱪᱮᱫ ᱢᱟᱱᱮ ᱱᱟᱦᱟᱜ ᱵᱩᱜᱤ ᱨᱮᱱᱟᱜ ᱮᱢ ᱩᱭᱦᱟᱹᱨᱟ? ᱟᱨ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱯᱟᱲᱦᱟᱜ ᱵᱚᱭᱚᱥ ᱨᱮᱫᱚ ᱥᱚᱵᱩ ᱵᱮᱲᱮ ᱮᱡᱩᱠᱮᱥᱚᱱ ᱪᱮᱛᱟᱱ ᱨᱮ ᱫᱷᱮᱭᱟᱱ ᱮᱢ ᱯᱮ᱾ ᱟᱨ ᱮᱡᱩᱠᱮᱥᱚᱱ ᱥᱩᱢᱩᱝ ᱫᱚ ᱵᱟᱝᱟ, ᱟᱯᱮ ᱥᱠᱤᱞ ᱰᱮᱵᱷᱞᱚᱯ ᱯᱮ᱾ ᱡᱮᱢᱚᱱ ᱫᱤᱠᱩ ᱠᱚ ᱡᱟᱦᱟᱸ ᱞᱮᱠᱟ ᱧᱮᱞ ᱟᱯᱮ, ᱠᱟᱹᱴᱤᱡ ᱠᱟᱹᱴᱤᱡ ᱵᱮᱯᱟᱨ ᱠᱚᱠᱚ ᱛᱤᱸᱜᱩᱭᱟᱠᱚ, ᱟᱨ ᱠᱟᱹᱴᱤᱡ ᱠᱟᱹᱴᱤᱡ ᱡᱟᱦᱟᱱᱟᱜ ᱜᱮ᱾ ᱟᱵᱚ ᱢᱟ ᱦᱟᱺᱰᱤ ᱯᱟᱹᱨᱣᱟᱹ ᱪᱷᱟᱲᱟ ᱟᱨ ᱪᱮᱫ ᱦᱚᱸ ᱟᱹᱠᱷᱨᱤᱧ ᱵᱮᱯᱟᱨ ᱵᱮᱱ ᱞᱟᱹᱭ ᱞᱮᱠᱷᱟᱱ ᱜᱮ, ᱡᱩᱫᱤ ᱥᱟᱱᱛᱟᱲᱟᱜ ᱵᱮᱯᱟᱨ ᱞᱟᱹᱭ ᱞᱮᱠᱷᱟᱱ ᱫᱚ ᱦᱟᱺᱰᱤ ᱯᱟᱹᱨᱣᱟᱹ ᱟᱹᱠᱷᱨᱤᱧ ᱜᱮᱵᱚᱱ ᱤᱭᱟᱹᱭᱟ᱾ ᱛᱚ ᱚᱱᱟ ᱵᱟᱫᱮ ᱦᱚᱸ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱤᱭᱩᱴᱩᱵᱽ ᱠᱚᱨᱮ ᱦᱚᱸᱭ ᱟᱲᱟᱜᱮᱜᱼᱟᱭ, ᱥᱠᱤᱞ ᱠᱚ ᱪᱮᱫ ᱵᱟᱲᱟᱜ ᱛᱟᱵᱚᱱ ᱯᱮ᱾ ᱠᱩᱲᱤ ᱜᱤᱫᱽᱨᱟᱹ ᱠᱚᱦᱚᱸ ᱡᱮᱢᱚᱱ ᱚᱲᱟᱜ ᱨᱮ ᱫᱩᱲᱩᱵ ᱠᱟᱛᱮ ᱚᱱᱟ ᱠᱚ ᱢᱟᱱᱮ ᱥᱮᱞᱤᱝ ᱟᱯᱮ, ᱯᱩᱭᱥᱟᱹ ᱵᱟᱨ ᱯᱩᱭᱥᱟᱹ ᱯᱮ ᱠᱟᱢᱟᱣ ᱫᱟᱲᱮᱭᱟᱜᱼᱟ ᱯᱮ᱾ ᱟᱨ ᱥᱤᱞᱟᱹᱭ ᱫᱷᱩᱞᱟᱹᱭ ᱡᱮᱢᱚᱱ ᱱᱤᱡᱚᱨ ᱚᱧᱪᱚᱞ ᱵᱷᱤᱛᱤᱨ ᱨᱮᱜᱮ ᱠᱟᱹᱢᱤ ᱯᱮ ᱧᱟᱢ ᱢᱟ, ᱦᱮᱸ ᱥᱮ, ᱠᱷᱚᱡᱽ ᱛᱚᱞᱟᱥ ᱯᱮ᱾ ᱟᱨ ᱡᱩᱫᱤ ᱚᱱᱟ ᱦᱚᱸ ᱵᱟᱭ ᱜᱟᱱᱚᱜ ᱠᱟᱱ ᱠᱷᱟᱱ ᱫᱚ ᱠᱷᱮᱛᱤ ᱵᱟᱲᱤ ᱠᱷᱚᱱᱟᱜ, ᱡᱷᱚᱛᱚ ᱠᱷᱚᱱᱟᱜ ᱢᱟᱨᱟᱝ ᱡᱤᱱᱤᱥ ᱫᱚ ᱦᱩᱭᱩᱜ ᱠᱟᱱᱟ ᱠᱷᱮᱛᱤ ᱵᱟᱲᱤ ᱯᱮ᱾ ᱠᱩᱲᱤ ᱜᱤᱫᱽᱨᱟᱹ ᱦᱩᱭᱮᱱ ᱠᱷᱟᱱ ᱪᱤᱠᱟᱹᱭᱮᱱᱟ, ᱟᱱᱟᱡᱽ ᱩᱜᱟᱹᱣ ᱯᱮ, ᱟᱨ ᱯᱚᱨᱤᱵᱟᱨ ᱯᱚᱛᱨᱚ ᱵᱮᱱᱟᱣ ᱯᱮ, ᱪᱟᱥ ᱯᱮ᱾ ᱟᱨ ᱚᱲᱟᱜ ᱨᱮᱱᱟᱜ ᱢᱚᱦᱚᱞ ᱫᱚ ᱛᱤᱥ ᱨᱮᱦᱚᱸ ᱵᱟᱭ ᱴᱷᱤᱠᱚᱜ ᱛᱟᱵᱚᱱᱟ, ᱤᱱᱟᱹᱜ ᱫᱚ ᱵᱟᱰᱟᱭ ᱠᱟᱜ ᱯᱮ᱾ ᱤᱱᱠᱟᱹᱱ ᱢᱚᱦᱚᱞ ᱨᱮᱜᱮ ᱟᱵᱚ ᱵᱚᱱ ᱡᱟᱱᱟᱢ ᱟᱠᱟᱱᱟ, ᱤᱱᱠᱟᱹᱱ ᱜᱮ ᱢᱚᱦᱚᱞ ᱫᱚ ᱛᱟᱦᱮᱱ ᱛᱟᱵᱚᱱᱟ᱾ ᱟᱨ ᱡᱟᱦᱟᱱᱟᱜ ᱡᱩᱫᱤ ᱵᱚᱫᱚᱞ ᱨᱮᱱᱟᱜ ᱢᱮᱱᱟᱜᱼᱟ, ᱱᱤᱡᱮ ᱜᱮ ᱵᱚᱫᱚᱞ ᱨᱮᱱᱟᱜ ᱢᱮᱱᱟᱜᱼᱟ, ᱚᱱᱟ ᱯᱚᱨᱤᱥᱛᱷᱤᱛᱤ ᱠᱷᱚᱱ ᱩᱰᱩᱠ ᱨᱮᱱᱟᱜ ᱥᱚᱛ ᱥᱟᱦᱚᱥ ᱫᱚᱦᱚ ᱨᱮᱱᱟᱜ ᱢᱮᱱᱟᱜᱼᱟ᱾ ᱛᱟᱨ ᱢᱮᱱᱛᱮ ᱚᱲᱟᱜ ᱱᱚᱜᱼᱚ ᱱᱚᱝᱠᱟ ᱩᱠᱩ ᱠᱩᱢᱵᱽᱲᱩ ᱯᱮ ᱪᱟᱞᱟᱣ ᱞᱮᱱᱟ, ᱱᱤᱛᱚᱜ ᱚᱠᱟ ᱨᱮᱠᱚ ᱤᱫᱤ ᱥᱮᱴᱮᱨ ᱦᱚᱴᱚ ᱠᱟᱜ ᱯᱮᱭᱟ, ᱱᱤᱛᱚᱜ ᱚᱠᱟ ᱞᱮᱠᱟᱛᱮ ᱯᱮ ᱦᱤᱡᱩᱜᱼᱟ᱾ ᱟᱨ ᱯᱩᱞᱤᱥ ᱢᱟ ᱠᱷᱚᱡᱽ ᱛᱚᱞᱟᱥ ᱢᱟᱭ ᱪᱟᱹᱞᱩ ᱟᱠᱟᱫ ᱜᱮᱭᱟᱭ᱾ ᱟᱥᱟᱭᱮᱫ ᱟᱹᱧ ᱪᱟᱸᱫᱳ ᱵᱚᱸᱜᱟ ᱴᱷᱮᱱᱤᱧ ᱱᱮᱦᱚᱨᱚᱜ ᱠᱟᱱᱟ, ᱞᱚᱜᱚᱱ ᱫᱷᱟᱨᱟ ᱩᱱᱠᱩ ᱵᱤᱴᱤ ᱜᱤᱫᱽᱨᱟᱹ ᱛᱟᱠᱚ ᱠᱚ ᱦᱤᱡᱩᱜ ᱢᱟ᱾ ᱟᱨ ᱡᱟᱦᱟᱸᱭ ᱵᱤᱴᱤ ᱠᱚᱯᱮ ᱧᱮᱧᱮᱞ ᱠᱟᱱᱟ ᱯᱮ, ᱛᱤᱥ ᱨᱮᱦᱚᱸ ᱚᱲᱟᱜ ᱠᱷᱚᱱ ᱱᱚᱝᱠᱟ ᱧᱤᱨ ᱟᱛᱮ ᱫᱚ ᱟᱞᱚᱯᱮ ᱪᱟᱞᱟᱜ ᱟᱯᱮ᱾ ᱟᱨ ᱱᱚᱜᱼᱚᱭ ᱛᱚᱨᱟ ᱤᱭᱩᱴᱩᱵᱽ ᱠᱚᱨᱮ ᱦᱚᱸᱯᱮ ᱧᱮᱞᱮᱫᱼᱟ ᱯᱮ, ᱫᱤᱱᱟᱹᱢ ᱦᱤᱞᱳᱜ ᱢᱟᱨᱟᱝ ᱢᱟᱨᱟᱝ ᱠᱮᱥ ᱜᱷᱚᱴᱟᱜ ᱠᱟᱱᱟ᱾ ᱱᱤᱨᱵᱷᱚᱭᱟ ᱠᱟᱱᱰ ᱠᱷᱚᱱᱟᱜ ᱯᱮ ᱵᱟᱲᱟᱭ ᱠᱟᱜᱼᱟ ᱯᱮ, ᱯᱤᱯᱞᱤ, ᱱᱤᱨᱵᱷᱚᱭᱟ, ᱟᱨᱦᱚᱸ ᱩᱱᱤ ᱛᱤᱱᱟᱹᱝ ᱛᱤᱱᱟᱹᱝ ᱜᱷᱚᱴᱚᱱᱟ ᱜᱷᱚᱴᱟᱜ ᱠᱟᱱᱟ᱾ ᱛᱚ ᱚᱠᱚᱭ, ᱢᱟᱱᱮ, ᱚᱠᱚᱭᱟᱜ ᱟᱥᱟ ᱵᱷᱚᱨᱥᱟ ᱛᱮ ᱟᱞᱚᱯᱮ ᱪᱟᱞᱟᱜᱼᱟ ᱯᱮ ᱡᱮ ᱵᱟᱦᱨᱮ ᱨᱮ ᱵᱮᱥ ᱠᱟᱹᱢᱤ ᱧᱟᱢᱚᱜᱼᱟ, ᱵᱟᱨ ᱯᱮ ᱯᱩᱭᱥᱟᱹ ᱨᱳᱡᱽᱜᱟᱨ ᱦᱩᱭᱩᱜᱼᱟ ᱟᱨ ᱚᱲᱟᱜ ᱨᱮᱱᱟᱜ ᱥᱛᱷᱤᱛᱤ ᱵᱚᱫᱚᱞᱚᱜᱼᱟ᱾ ᱟᱨ ᱱᱩᱠᱩ ᱠᱩᱲᱤ ᱜᱤᱫᱽᱨᱟᱹ ᱟᱜ ᱡᱚᱛᱚ ᱠᱷᱚᱱᱟᱜ ᱢᱟᱨᱟᱝ ᱵᱷᱩᱞ, ᱚᱲᱟᱜ ᱨᱮ ᱚᱠᱚᱭ ᱦᱚᱸ ᱵᱟᱠᱚ ᱞᱟᱹᱭ ᱠᱟᱜᱼᱟ ᱠᱚ, ᱪᱟᱞᱟᱣ ᱠᱟᱱᱟ ᱠᱚ᱾ ᱛᱚ ᱱᱤᱛᱚᱜ FIR ᱠᱚ ᱮᱢ ᱪᱟᱹᱞᱩ ᱠᱟᱱ ᱜᱮᱭᱟ᱾ ᱩᱱᱠᱩ ᱵᱤᱴᱤ ᱜᱤᱫᱽᱨᱟᱹ ᱟᱜ ᱠᱟᱛᱷᱟ ᱢᱟ ᱤᱧ ᱢᱟᱧ ᱥᱮᱭᱟᱨ ᱠᱮᱜᱼᱟ, ᱥᱮᱭᱟᱨ ᱠᱮᱜ ᱟᱹᱧ ᱟᱯᱮ ᱥᱟᱶ᱾ ᱛᱚ ᱫᱮᱠᱷᱚ, ᱟᱵᱚ ᱥᱟᱱᱛᱟᱲᱟᱜ ᱯᱚᱨᱤᱥᱛᱷᱤᱛᱤ ᱫᱚ ᱛᱤᱥ ᱨᱮᱦᱚᱸ ᱵᱟᱭ ᱵᱚᱫᱚᱞᱚᱜᱼᱟ᱾ ᱟᱨ ᱟᱵᱚᱣᱟᱜ ᱚᱲᱟᱜ, ᱢᱟᱱᱮ, ᱟᱥᱯᱟᱥ ᱯᱚᱲᱚᱥ ᱨᱮᱦᱚᱸ ᱱᱤᱝᱠᱟᱹ ᱜᱮ ᱥᱤᱪᱩᱭᱮᱥᱚᱱ ᱫᱚ ᱛᱟᱦᱮᱱᱟ᱾ ᱟᱨ ᱡᱩᱫᱤ ᱱᱚᱜᱼᱚᱭ ᱱᱟᱦᱟᱜ ᱡᱮᱢᱚᱱ ᱤᱧ ᱦᱩᱰᱤᱧ ᱧᱚᱜᱟᱜ ᱢᱤᱫᱴᱟᱝ ᱠᱟᱹᱢᱤ ᱦᱚᱨᱟᱧ ᱥᱴᱟᱨᱴ ᱟᱠᱟᱫᱼᱟ, ᱥᱳᱥᱟᱞ ᱢᱤᱰᱤᱭᱟᱧ ᱤᱭᱩᱡᱮᱫ ᱛᱟᱵᱚᱱᱟ, ᱱᱚᱣᱟ ᱨᱮᱦᱚᱸ ᱛᱤᱱᱟᱹᱜ, ᱢᱟᱱᱮ, ᱮᱴᱠᱮᱴᱚᱬᱮ ᱩᱰᱩᱠᱚᱜ ᱠᱟᱱᱟ᱾ ᱟᱨ ᱱᱚᱣᱟ ᱠᱚ ᱤᱧ ᱢᱟᱭᱤᱱᱰ ᱛᱮ ᱵᱟᱹᱧ ᱤᱫᱤᱭᱮᱫᱼᱟ, ᱥᱟᱭᱤᱰ ᱜᱤᱰᱤ ᱠᱟᱜ ᱠᱟᱹᱱᱟᱹᱧ᱾ ᱪᱮᱫᱟᱜ ᱥᱮ ᱤᱧᱤᱧ ᱵᱟᱲᱟᱭᱟ ᱱᱚᱰᱮ ᱠᱷᱚᱱᱟᱜ ᱱᱟᱦᱟᱜ ᱤᱧ ᱪᱮᱫ ᱟᱣᱩᱴᱯᱩᱴ ᱤᱧ ᱧᱟᱢᱟ, ᱤᱧᱟᱹᱜ ᱪᱮᱫ ᱠᱟᱹᱢᱤ ᱨᱮ ᱚᱱᱟᱧ ᱞᱟᱜᱟᱣᱟ᱾ ᱛᱚ ᱚᱱᱠᱟᱜᱮ ᱥᱳᱥᱟᱞ ᱢᱤᱰᱤᱭᱟ ᱦᱚᱸ ᱵᱮᱥ ᱣᱮ ᱛᱮᱵᱚᱱ ᱤᱭᱩᱡᱽ ᱠᱷᱟᱱ ᱫᱚ ᱵᱮᱥ ᱜᱮ ᱨᱮᱡᱟᱞᱴ ᱦᱚᱸᱭ ᱮᱢᱟ ᱵᱚᱱ ᱜᱮᱭᱟ᱾ ᱟᱨ ᱧᱮᱞ ᱯᱮ, ᱡᱷᱚᱛᱚ ᱡᱤᱱᱤᱥ ᱨᱮᱜᱮ ᱠᱤᱪᱷᱩ ᱱᱮᱜᱮᱴᱤᱵᱷ ᱫᱚ ᱩᱰᱩᱠᱚᱜᱼᱟ, ᱠᱤᱪᱷᱩ ᱯᱚᱡᱮᱴᱤᱵᱷ ᱫᱚ ᱩᱰᱩᱠᱚᱜᱼᱟ᱾ ᱛᱚ ᱡᱩᱫᱤ ᱟᱯᱮ ᱥᱮᱯᱴᱤ ᱨᱮ ᱛᱟᱦᱮᱸ ᱠᱟᱛᱮ ᱡᱟᱦᱟᱱᱟᱜ ᱡᱤᱱᱤᱥ ᱯᱮ ᱠᱟᱹᱢᱤ ᱫᱟᱲᱮᱭᱟᱜ ᱠᱟᱱᱟ ᱟᱨ ᱚᱸᱰᱮ ᱠᱷᱚᱱᱟᱜ ᱠᱤᱪᱷᱩ ᱟᱣᱩᱴᱯᱩᱴ ᱯᱮ ᱧᱟᱢᱮᱜᱼᱟ, ᱤᱱᱠᱚᱢ ᱦᱤᱡᱩᱜ ᱠᱟᱱ ᱛᱟᱯᱮᱭᱟ, ᱛᱚᱠᱷᱟᱱ ᱫᱚ ᱠᱟᱹᱢᱤ ᱯᱮ᱾ ᱟᱨ ᱱᱚᱜᱼᱚ ᱱᱚᱝᱠᱟ ᱟᱦᱟᱨᱮ ᱵᱟᱦᱨᱮ ᱪᱟᱞᱟᱣ ᱟᱛᱮ ᱫᱚ, ᱢᱟᱱᱮ, ᱤᱱᱠᱚᱢ ᱢᱟᱢ ᱤᱱᱠᱚᱢ ᱜᱮᱭᱟ, ᱚᱲᱟᱜ ᱨᱮᱱᱟᱜ ᱯᱚᱨᱤᱥᱛᱷᱤᱛᱤ ᱧᱮᱞ ᱟᱛᱮ ᱪᱟᱞᱟᱣ ᱦᱚᱸᱢ ᱪᱟᱞᱟᱜ ᱜᱮᱭᱟ, ᱠᱤᱱᱛᱩ ᱠᱩᱲᱤ ᱜᱤᱫᱽᱨᱟᱹ ᱫᱚ ᱤᱧᱟᱹᱜ ᱦᱤᱥᱟᱹᱵ ᱛᱮᱫᱚ ᱵᱟᱦᱨᱮ ᱪᱟᱞᱟᱣ ᱟᱛᱮ ᱤᱱᱠᱚᱢ ᱫᱚ, ᱢᱟᱱᱮ, ᱵᱟᱝ ᱥᱮᱯᱴᱤᱭᱟ᱾ ᱟᱨ ᱦᱟᱯᱮ, ᱵᱤᱴᱤ ᱦᱮᱡ ᱮᱱᱟᱭ ᱜᱟᱹᱰᱤ ᱛᱮ᱾ ᱛᱚ ᱵᱟᱝ ᱥᱮᱯᱴᱤᱭᱟ ᱥᱮᱯᱴᱤ ᱦᱚᱸ᱾ ᱟᱨ ᱟᱵᱚᱣᱟᱜ ᱢᱟ ᱵᱟᱲᱜᱮ ᱡᱷᱟᱲᱜᱮ ᱠᱚᱢᱟ ᱛᱟᱦᱮᱱ ᱠᱟᱱ ᱜᱮᱭᱟ, ᱢᱟᱱᱮ, ᱦᱟᱺᱰᱤ ᱟᱹᱠᱷᱨᱤᱧ ᱡᱩᱫᱤ ᱵᱟᱵᱚ ᱞᱟᱡᱟᱜ ᱠᱟᱱᱟ, ᱤᱱᱟᱹ ᱠᱷᱟᱱ ᱫᱚ ᱯᱚᱨᱤᱵᱟᱨ ᱯᱚᱛᱨᱚ ᱟᱹᱠᱷᱨᱤᱧ ᱪᱮᱫᱟᱜ ᱵᱚᱱ ᱞᱟᱡᱟᱜ ᱟᱵᱚᱱ? ᱟᱨ ᱦᱩᱰᱤᱧ ᱧᱚᱜᱟᱜ ᱵᱟᱲᱜᱮ ᱨᱮᱦᱚᱸ ᱠᱷᱚᱱᱟᱜ ᱦᱚᱸ ᱯᱚᱨᱤᱵᱟᱨ ᱯᱚᱛᱨᱚ ᱠᱚ ᱪᱟᱥ ᱠᱚ ᱮᱦᱚᱵ ᱛᱟᱵᱚᱱ ᱯᱮ, ᱢᱟᱱᱮ ᱡᱩᱫᱤ ᱚᱞᱚᱜ ᱯᱟᱲᱦᱟᱣ ᱵᱟᱯᱮ ᱤᱭᱟᱹᱭᱮᱫ ᱠᱷᱟᱱ, ᱟᱨ ᱵᱟᱝᱠᱷᱟᱱ ᱫᱚ ᱡᱮᱢᱚᱱ ᱮᱴᱟᱜᱟᱜ ᱡᱟᱦᱟᱸ ᱥᱩᱵᱤᱫᱷᱟᱭ ᱮᱢᱮᱜᱼᱟ ᱥᱚᱨᱠᱟᱨᱟᱜ ᱠᱚ, ᱚᱱᱟ ᱠᱚᱨᱮᱱᱟᱜ ᱥᱩᱵᱤᱫᱷᱟ ᱦᱟᱛᱟᱣ ᱟᱛᱮ, ᱢᱟᱪᱷᱚ ᱪᱟᱥᱚ ᱠᱷᱚᱱ ᱮᱦᱚᱵ ᱠᱟᱛᱮ ᱠᱩᱠᱲᱟ ᱯᱟᱞᱚᱱ ᱮᱢᱟᱱ ᱛᱮᱢᱟᱱ, ᱟᱹᱰᱤᱜᱟᱱ ᱤᱭᱩᱴᱩᱵᱽ ᱠᱚᱨᱮᱧ ᱧᱮᱞ ᱟᱠᱟᱫ ᱠᱚᱣᱟ ᱚᱞᱚᱜ ᱯᱟᱲᱦᱟᱣ ᱠᱩᱲᱤ ᱜᱤᱫᱽᱨᱟᱹ, ᱢᱟᱱᱮ ᱤᱭᱩᱴᱩᱵᱽ ᱨᱮᱠᱚ ᱫᱮᱠᱷᱟᱣ ᱠᱩᱠᱲᱟ ᱯᱟᱞᱚᱱ ᱟᱛᱮ ᱦᱚᱸᱠᱚ ᱥᱟᱵᱚᱞᱚᱢᱵᱤᱜ ᱠᱟᱱᱟ᱾ ᱛᱚ ᱚᱱᱠᱟᱜᱮ ᱪᱷᱳᱴᱟ ᱢᱳᱴᱟ ᱤᱱᱠᱩ ᱥᱤᱢ ᱢᱮᱨᱚᱢ ᱠᱚᱫᱚ ᱵᱚᱱ ᱟᱹᱥᱩᱞ ᱫᱟᱲᱮᱭᱟᱠᱚ ᱜᱮᱭᱟ ᱚᱲᱟᱜ ᱨᱮ᱾ ᱟᱨ ᱤᱱᱠᱟᱹ ᱛᱮᱦᱚᱸ ᱟᱵᱚ ᱢᱟ ᱰᱟᱹᱝᱨᱤ ᱢᱮᱨᱚᱢ ᱟᱹᱥᱩᱞ ᱦᱚᱲ ᱠᱟᱱ ᱜᱮᱭᱟᱵᱚᱱ, ᱢᱟᱱᱮ ᱟᱹᱥᱩᱞ ᱠᱚᱣᱟ ᱵᱚᱱ, ᱜᱩᱯᱤ ᱠᱚᱣᱟ ᱵᱚᱱ᱾ ᱛᱚ ᱚᱲᱟᱜ ᱠᱚᱨᱮ ᱜᱮ ᱥᱚᱠᱛᱚ ᱥᱤᱢ ᱠᱚ ᱢᱮᱨᱚᱢ ᱠᱚ ᱟᱹᱥᱩᱞ ᱠᱚᱯᱮ, ᱟᱨ ᱡᱟᱦᱟᱱᱟᱜ ᱡᱩᱫᱤ ᱚᱥᱩᱵᱤᱫᱷᱟ ᱨᱮ ᱴᱟᱠᱟ ᱯᱩᱭᱥᱟᱹ ᱞᱟᱹᱠᱛᱤᱜ ᱛᱟᱯᱮ ᱠᱷᱟᱱ ᱫᱚ, ᱴᱟᱠᱟ ᱠᱟᱹᱣᱰᱤ ᱞᱟᱹᱠᱛᱤᱜ ᱛᱟᱯᱮ ᱠᱷᱟᱱ, ᱢᱮᱨᱚᱢ ᱠᱚ ᱰᱟᱹᱝᱨᱤ ᱠᱚ ᱩᱱᱠᱩ ᱠᱚ ᱟᱹᱠᱷᱨᱤᱧ ᱟᱛᱮ ᱟᱯᱮᱭᱟᱜ ᱚᱱᱟ ᱡᱟᱦᱟᱸ ᱡᱟᱹᱨᱩᱨᱟᱛ ᱛᱟᱯᱮ ᱚᱱᱟ ᱯᱷᱩᱞᱯᱷᱤᱞ ᱯᱮ᱾ ᱮᱱᱛᱮ ᱨᱮᱦᱚᱸ ᱵᱟᱦᱨᱮ ᱫᱤᱥᱚᱢ ᱫᱚ ᱟᱞᱚᱯᱮ ᱪᱟᱞᱟᱜ ᱟᱯᱮ᱾ ᱟᱨ ᱤᱧᱟᱹᱜ ᱦᱤᱥᱟᱹᱵ ᱛᱮᱫᱚ ᱯᱚᱨᱤᱵᱟᱨ ᱪᱟᱥ ᱦᱚᱭᱛᱳ ᱵᱟᱯᱮ ᱠᱚᱨᱟᱣ ᱫᱟᱲᱮᱭᱟᱜᱼᱟ, ᱠᱤᱱᱛᱩ ᱥᱤᱢ ᱢᱮᱨᱚᱢ ᱫᱚᱯᱮ ᱟᱹᱥᱩᱞ ᱫᱟᱲᱮᱭᱟᱠᱚ ᱜᱮᱭᱟ᱾ ᱥᱩᱠᱨᱤ ᱠᱚ, ᱥᱤᱢ ᱠᱚ, ᱢᱮᱨᱚᱢ ᱠᱚ ᱥᱚᱠᱛᱚ ᱟᱹᱥᱩᱞ ᱟᱹᱥᱩᱞ ᱡᱚᱝ ᱯᱮ, ᱟᱞᱚᱯᱮ ᱟᱹᱲᱤᱥᱚᱜᱼᱟ᱾ ᱯᱩᱨᱟᱹ ᱜᱩᱨᱤᱡ ᱜᱤᱰᱤ ᱠᱚᱦᱚᱸ ᱟᱞᱚᱯᱮ ᱟᱹᱲᱤᱥᱚᱜᱼᱟ, ᱥᱮ ᱥᱤᱢᱤᱡ ᱡᱚᱜ ᱠᱚᱦᱚᱸ ᱟᱞᱚᱯᱮ ᱟᱹᱲᱤᱥᱚᱜᱼᱟ᱾ ᱟᱨ ᱡᱟᱦᱟᱸ ᱜᱮ ᱟᱠᱚᱣᱟᱜ ᱥᱮᱵᱟ ᱡᱚᱛᱱᱚ, ᱚᱱᱟ ᱦᱚᱸ ᱠᱚᱨᱟᱣ ᱯᱮ, ᱪᱮᱫᱟᱜ ᱥᱮ ᱩᱱᱠᱩ ᱜᱮ ᱴᱟᱠᱟ ᱮᱢᱚᱜ ᱤᱭᱟᱹ ᱠᱚ ᱠᱟᱱᱟ ᱠᱚ᱾ ᱟᱨ ᱱᱚᱜᱼᱚ ᱱᱚᱝᱠᱟ ᱵᱟᱦᱨᱮ ᱫᱚ ᱪᱟᱞᱟᱣ ᱠᱟᱛᱮ, ᱟᱨ ᱤᱧ ᱱᱚᱣᱟ ᱠᱷᱟᱹᱛᱤᱨ ᱮᱴᱟᱜᱟᱜ ᱡᱤᱱᱤᱥ ᱠᱚ ᱵᱟᱹᱧ ᱞᱟᱹᱭᱮᱜᱼᱟ ᱠᱤ ᱱᱚᱣᱟ ᱠᱚᱨᱟᱣ ᱯᱮ, ᱦᱟᱱᱟ ᱠᱚᱨᱟᱣ ᱯᱮ, ᱪᱮᱫᱟᱜ ᱥᱮ ᱟᱵᱚᱣᱟᱜ ᱥᱛᱷᱤᱛᱤ ᱜᱮ ᱚᱱᱟ ᱵᱟᱹᱪᱩᱜ ᱟᱱᱟ, ᱟᱵᱚᱣᱟᱜ ᱥᱚᱢᱵᱚᱲ ᱜᱮ ᱚᱱᱟ ᱵᱟᱹᱪᱩᱜ ᱟᱱᱟ᱾ ᱤᱧ ᱡᱟᱦᱟᱸ ᱡᱟᱦᱟᱸ ᱡᱩᱫᱤ ᱟᱭᱰᱤᱭᱟᱧ ᱞᱟᱹᱭ ᱟᱯᱮᱭᱟ, ᱵᱤᱴᱤ ᱱᱚᱣᱟ ᱠᱚᱯᱮ ᱠᱚᱨᱟᱣ ᱫᱟᱲᱮᱭᱟᱜᱼᱟ, ᱱᱚᱣᱟ ᱠᱚᱯᱮ ᱠᱚᱨᱟᱣ ᱫᱟᱲᱮᱭᱟᱜᱼᱟ, ᱚᱱᱟ ᱫᱚ ᱟᱵᱚ ᱠᱷᱮᱛᱨᱚ ᱨᱮᱫᱚ ᱵᱟᱭ ᱥᱚᱢᱵᱷᱚᱵᱚᱜᱼᱟ᱾ ᱯᱚᱨᱤᱵᱟᱨ ᱨᱮᱦᱚᱸ ᱥᱟᱯᱳᱨᱴ ᱵᱟᱵᱚ ᱧᱟᱢᱟ, ᱟᱨ ᱠᱚᱨᱟᱣ ᱦᱚᱸ ᱵᱟᱵᱚ ᱫᱟᱲᱮᱭᱟᱜᱼᱟ ᱵᱚᱱ ᱩᱱᱟᱹᱜ ᱴᱮᱠᱱᱤᱠᱮᱞ ᱤᱭᱟᱹ ᱠᱚᱦᱚᱸ᱾ ᱠᱤᱱᱛᱩ ᱠᱟᱹᱢᱤ ᱫᱚ ᱟᱹᱰᱤᱜᱟᱱ ᱢᱮᱱᱟᱜᱼᱟ, ᱚᱲᱟᱜ ᱨᱮ ᱛᱟᱦᱮᱸ ᱠᱟᱛᱮ ᱦᱚᱸ ᱠᱚᱨᱟᱣ ᱫᱟᱲᱮᱭᱟᱜᱼᱟ᱾ ᱛᱚ ᱡᱟᱦᱟᱸ ᱥᱚᱢᱵᱷᱚᱵ ᱟᱵᱚ ᱫᱟᱨᱟᱭ ᱛᱮ, ᱟᱵᱚ ᱚᱱᱟ ᱜᱮᱵᱚᱱ ᱠᱟᱹᱢᱤ ᱢᱟ, ᱠᱤᱱᱛᱩ ᱥᱮᱯᱴᱤ ᱨᱮᱵᱚᱱ ᱛᱟᱦᱮᱱ ᱢᱟ᱾ ᱥᱮᱯᱴᱤ ᱡᱷᱚᱛᱚ ᱠᱷᱚᱱᱟᱜ ᱤᱢᱯᱚᱨᱴᱮᱱᱴᱟ ᱞᱟᱭᱤᱯᱷ ᱨᱮ, ᱟᱨ ᱤᱱᱰᱤᱯᱮᱱᱰᱮᱱᱴ ᱢᱟᱢ ᱵᱮᱱᱟᱜ ᱜᱮᱭᱟ᱾ ᱛᱚ ᱱᱚᱣᱟ ᱵᱟᱨᱮᱛᱮ ᱱᱟᱦᱟᱜ ᱰᱤᱴᱮᱞᱥ ᱛᱮᱵᱚᱱ ᱠᱟᱛᱷᱟᱜᱼᱟ᱾ ᱱᱤᱛᱚᱜ ᱱᱚᱜᱼᱚᱭ ᱦᱚᱭ ᱫᱟᱜ ᱦᱮᱡ ᱮᱦᱚᱵ ᱮᱱᱟ, ᱦᱚᱭ ᱮᱦᱚᱵ ᱠᱮᱜᱼᱟᱭ ᱜᱚᱴᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱩᱱᱠᱩ ᱠᱩᱲᱤ ᱜᱤᱫᱽᱨᱟᱹ ᱞᱮᱠᱟ ᱚᱠᱚᱭ ᱠᱩᱲᱤ ᱜᱤᱫᱽᱨᱟᱹ ᱦᱚᱸ ᱢᱚᱴᱮ ᱟᱞᱚᱯᱮ ᱵᱷᱩᱞᱟᱯᱮ, ᱚᱱᱠᱟ ᱟᱭᱳᱼᱵᱟᱵᱟ ᱵᱤᱱ ᱞᱟᱹᱭᱛᱮ ᱵᱟᱦᱨᱮ ᱫᱤᱥᱚᱢ ᱠᱟᱹᱢᱤ ᱟᱞᱚᱯᱮ ᱪᱟᱞᱟᱜᱼᱟ ᱢᱚᱴᱮ᱾ ᱟᱨ ᱱᱚᱜᱼᱚ ᱱᱚᱝᱠᱟ ᱱᱮᱛᱟᱨᱟᱜ ᱡᱩᱜᱽ ᱵᱟᱭ ᱵᱷᱟᱹᱜᱤᱭᱟ, ᱟᱹᱰᱤ ᱥᱩᱛᱤ ᱠᱷᱟᱨᱟᱯ ᱜᱮᱭᱟ ᱠᱩᱲᱤ ᱜᱤᱫᱽᱨᱟᱹ ᱞᱟᱹᱜᱤᱫ, ᱠᱚᱲᱟ ᱜᱤᱫᱽᱨᱟᱹ ᱞᱟᱹᱜᱤᱫ ᱦᱚᱸ᱾ ᱛᱚ ᱦᱚᱲᱢᱚ ᱨᱮ ᱫᱟᱲᱮ ᱢᱮᱱᱟᱜ ᱠᱷᱟᱱ ᱫᱚ ᱵᱚᱦᱚᱜ ᱨᱮᱦᱚᱸ ᱦᱟᱛᱟᱝ ᱨᱮᱦᱚᱸ ᱯᱟᱞᱮᱱ ᱪᱟᱸᱫᱳ ᱵᱚᱸᱜᱟ ᱠᱤᱪᱷᱤ ᱵᱟᱝ ᱠᱤᱪᱷᱤ ᱵᱩᱫᱽᱫᱷᱤ ᱮᱢ ᱟᱠᱟᱫᱼᱟᱭ, ᱚᱱᱟ ᱠᱚᱜᱮ ᱵᱚᱱ ᱤᱭᱩᱴᱤᱞᱟᱭᱤᱡᱽ ᱛᱮᱵᱚᱱ ᱠᱚᱨᱟᱣ ᱟᱵᱚᱱ᱾ ᱟᱨ ᱥᱟᱸᱜᱮ ᱥᱟᱝ ᱠᱤᱥᱟᱹᱬᱚᱜ ᱨᱮᱱᱟᱜ ᱤᱪᱪᱷᱟ ᱟᱞᱚᱯᱮ ᱫᱚᱦᱚᱭᱟᱯᱮ, ᱵᱚᱨᱚᱝ ᱠᱟᱹᱴᱤᱡ ᱠᱟᱹᱴᱤᱡ ᱛᱮ 1 ᱯᱩᱭᱥᱟᱹ 2 ᱯᱩᱭᱥᱟᱹ ᱡᱚᱲᱟᱣ ᱡᱚᱲᱟᱣ ᱛᱮ ᱢᱟᱲᱟᱝ ᱛᱮ ᱞᱟᱦᱟᱜ ᱨᱮᱱᱟᱜ ᱪᱮᱥᱴᱟᱭ ᱯᱮ᱾ ᱮᱱᱛᱮ ᱨᱮᱦᱚᱸ ᱥᱟᱰᱮᱱᱞᱤ ᱠᱟᱹᱢᱤᱧ ᱪᱟᱞᱟᱣ ᱠᱮᱫᱟ, 30-40 ᱦᱟᱡᱟᱨ ᱴᱟᱠᱟ ᱜᱚᱫᱟᱹᱧ, ᱛᱟᱨᱯᱚᱨᱮ ᱦᱟᱱᱟᱭᱤᱧ ᱱᱷᱟᱝᱠᱟᱭᱤᱧ, ᱚᱱᱠᱟ ᱥᱤᱥᱴᱮᱢ ᱵᱟᱝᱟ᱾ ᱟᱵᱚ ᱦᱩᱭ ᱦᱚᱪᱚᱱᱤᱡ ᱠᱟᱹᱡ ᱤᱭᱟᱹ ᱵᱟᱹᱫᱽ, ᱢᱟᱱᱮ ᱵᱟᱲᱜᱮ ᱡᱷᱟᱲᱜᱮ ᱠᱚᱨᱮᱱᱟᱜ ᱟᱲᱟᱜ ᱠᱚ, ᱥᱟᱠᱟᱢ ᱠᱚ ᱟᱨ ᱪᱟᱥᱵᱟᱥ ᱨᱮᱱᱟᱜ ᱦᱩᱲᱩ ᱪᱟᱣᱞᱮ, ᱫᱟᱠᱟ ᱫᱟᱜ ᱢᱟᱹᱲᱤ ᱠᱚ ᱡᱚᱢ ᱛᱮ ᱚᱲᱟᱜ ᱨᱮ ᱫᱤᱱ ᱡᱮᱢᱚᱱ ᱠᱷᱟᱸᱰᱟᱜ ᱢᱟ᱾ ᱟᱨ ᱡᱩᱫᱤ ᱯᱟᱲᱦᱟᱣ ᱟᱫᱷᱟ ᱨᱮ ᱵᱟᱹᱜᱤ ᱠᱟᱜ ᱠᱷᱟᱱ ᱯᱮ, ᱚᱱᱮ ᱚᱱᱠᱟ ᱡᱟᱦᱟᱱᱟᱜ ᱠᱟᱹᱢᱤ ᱨᱮ ᱞᱟᱜᱟᱜ ᱛᱟᱵᱚᱱ ᱯᱮ᱾ ᱟᱨ ᱯᱟᱲᱦᱟᱜ ᱜᱤᱫᱽᱨᱟᱹ ᱠᱚᱢᱟ ᱯᱟᱨᱴ ᱴᱟᱭᱤᱢ ᱡᱚᱵ ᱠᱚ ᱧᱟᱢᱚᱜ ᱠᱟᱱ ᱜᱮᱭᱟ ᱵᱩᱦᱤ ᱫᱚᱠᱟᱱ ᱠᱚᱨᱮ᱾ ᱢᱟᱱᱮ ᱞᱟᱡᱟᱣ ᱟᱞᱚᱯᱮ ᱞᱟᱡᱟᱜᱼᱟ ᱟᱯᱮ, ᱡᱟᱦᱟᱸ ᱵᱩᱦᱤ ᱫᱚᱠᱟᱱ ᱦᱩᱭ ᱦᱚᱪᱚᱱᱤᱡ, ᱡᱟᱦᱟᱱᱟᱜ ᱞᱩᱜᱽᱲᱤ ᱫᱚᱠᱟᱱ ᱦᱩᱭ ᱦᱚᱪᱚᱱᱤᱡ, ᱡᱟᱦᱟᱸ ᱠᱤ ᱟᱯᱮ ᱚᱧᱪᱚᱞ ᱨᱮ ᱟᱨ ᱱᱤᱡᱮᱛᱮ ᱚᱱᱟ ᱠᱟᱹᱢᱤ ᱫᱚᱯᱮ ᱡᱚᱜᱟᱲᱮᱜᱼᱟ, directly face to face meet ᱟᱯᱮ᱾ ᱟᱨ ᱠᱤ ᱡᱟᱦᱟᱱᱟᱜ ᱠᱟᱹᱢᱤ ᱠᱚ ᱢᱮᱱᱟᱜ ᱠᱷᱟᱱ ᱫᱚ ᱦᱟᱛᱟᱣ, ᱤᱧ ᱠᱟᱹᱢᱤᱧ ᱫᱚᱨᱠᱟᱨᱚᱜ ᱠᱟᱱᱟ, ᱠᱟᱛᱷᱟᱜ ᱯᱮ ᱚᱱᱟᱨ ᱥᱟᱞᱟᱜ, ᱪᱮᱫ ᱦᱚᱸ ᱵᱟᱝ ᱠᱟᱱᱟ᱾ ᱟᱨ ᱞᱟᱡᱟᱣ ᱥᱚᱨᱚᱢ ᱨᱮᱱᱟᱜ ᱪᱮᱫ ᱠᱟᱛᱷᱟ ᱜᱮ ᱵᱟᱹᱪᱩᱜ ᱟᱱᱟ, ᱪᱮᱫᱟᱜ ᱥᱮ ᱟᱯᱮ ᱦᱚᱠ ᱠᱟᱹᱢᱤᱭᱟᱯᱮ, ᱦᱚᱠ ᱯᱩᱭᱥᱟᱹ ᱯᱮ ᱦᱟᱛᱟᱣᱟ ᱯᱮ᱾ ᱟᱨ ᱫᱚ ᱵᱤᱫᱮᱥ ᱡᱩᱫᱤ ᱯᱮ ᱪᱟᱞᱟᱣ ᱠᱚᱜᱼᱟ, ᱚᱸᱰᱮ ᱱᱟ ᱡᱮ ᱚᱠᱚᱭ ᱪᱤᱱᱦᱟᱹᱯ ᱢᱮᱱᱟᱭᱟ, ᱱᱟ ᱡᱮ ᱚᱠᱚᱭ ᱢᱮᱱᱟᱭᱟ ᱨᱤᱥᱛᱮᱫᱟᱨ ᱛᱟᱢ ᱡᱮ ᱤᱧᱟᱹᱜ ᱱᱚᱣᱟ ᱚᱥᱩᱵᱤᱫᱷᱟ ᱦᱩᱭᱱᱟ ᱢᱮᱱ ᱜᱚᱫ ᱟᱭ ᱠᱷᱟᱱᱮᱢ ᱩᱱᱤ ᱦᱮᱞᱯ ᱢᱮᱭᱟᱭ᱾ ᱥᱮ ᱟᱯᱱᱟᱨ ᱨᱮᱱ ᱟᱭᱳᱼᱵᱟᱵᱟ ᱩᱱᱟᱹᱜ ᱠᱚ ᱥᱤᱠᱠᱷᱤᱛ ᱠᱟᱱᱟ ᱠᱚ, ᱚᱞ ᱯᱟᱲᱦᱟᱣ ᱠᱟᱱᱟ ᱠᱚ, ᱞᱳᱠᱮᱥᱚᱱ ᱮᱢ ᱮᱢᱟᱭ ᱨᱮᱦᱚᱸ ᱩᱱᱤ ᱥᱮᱱ ᱠᱟᱛᱮ ᱚᱸᱰᱮ ᱠᱷᱚᱱᱟᱜ ᱮ ᱟᱹᱜᱩ ᱢᱮᱭᱟᱭ᱾ ᱟᱠᱚ ᱴᱨᱮᱱ ᱨᱮ ᱛᱤᱥ ᱠᱚ ᱫᱮᱡ ᱟᱠᱟᱱᱟ ᱥᱮ ᱵᱟᱠᱚ ᱫᱮᱡ ᱟᱠᱟᱱᱟ ᱠᱚ, ᱚᱱᱟ ᱦᱚᱸᱛᱚ ᱞᱟᱹᱭ ᱦᱩᱭᱩᱜᱼᱟ᱾ ᱛᱚ ᱟᱵᱚ ᱡᱟᱦᱟᱸ ᱡᱟᱭᱜᱟ ᱠᱷᱚᱱᱟᱜ ᱟᱵᱚᱨᱮᱱ ᱯᱚᱨᱤᱵᱟᱨ ᱦᱚᱸ ᱪᱟᱦᱟᱣ ᱠᱷᱟᱱ ᱠᱚ ᱥᱮᱴᱮᱨ ᱫᱟᱲᱮᱭᱟᱵᱚᱱᱟ ᱠᱚ, ᱡᱟᱦᱟᱱᱟᱜ ᱯᱨᱚᱵᱞᱮᱢ ᱦᱩᱭ ᱞᱮᱱᱠᱷᱟᱱ ᱨᱮᱥᱠᱤᱭᱩ ᱫᱟᱲᱮᱭᱟᱵᱚᱱᱟ ᱠᱚ, ᱟᱵᱚ ᱚᱱᱠᱟᱱ ᱡᱟᱭᱜᱟ ᱨᱮᱵᱚᱱ ᱛᱟᱦᱮᱱ ᱢᱟ᱾ ᱟᱨ ᱤᱱᱠᱚᱢ ᱫᱚ ᱵᱚᱭᱚᱥ ᱵᱟᱲᱦᱟᱜ ᱥᱟᱶᱛᱮ, ᱚᱱᱩᱵᱷᱩᱛᱤ ᱵᱟᱲᱦᱟᱜ ᱥᱟᱶᱛᱮ ᱤᱱᱠᱚᱢ ᱨᱮᱱᱟᱜ ᱢᱟᱱᱮ ᱢᱟᱫᱽᱫᱷᱚᱢ ᱦᱚᱸᱵᱚᱱ ᱯᱟᱸᱡᱟ ᱧᱟᱢ ᱫᱟᱲᱮᱭᱟᱜ ᱜᱮᱭᱟ᱾ ᱟᱨ ᱡᱷᱚᱛᱚ ᱡᱤᱱᱤᱥ ᱨᱮ ᱵᱟᱹᱭ ᱵᱟᱹᱭ ᱛᱮ, ᱢᱟᱱᱮ ᱚᱱᱟ ᱢᱟ ᱤᱱᱠᱚᱢ ᱢᱟ ᱯᱟᱲᱟᱣ ᱟᱵᱚᱱ ᱜᱮᱭᱟ ᱢᱟᱹᱱᱢᱤ ᱢᱟ᱾ ᱛᱚ ᱡᱷᱚᱛᱚ ᱡᱤᱱᱤᱥ ᱠᱷᱚᱱᱟᱜ ᱱᱚᱜᱼᱚ ᱱᱚᱝᱠᱟ ᱵᱟᱹᱭ ᱵᱟᱹᱭ ᱛᱮ ᱥᱤᱠᱷᱱᱟᱹᱛ ᱧᱟᱢ ᱦᱩᱭᱩᱜ ᱜᱮᱭᱟ᱾ ᱟᱨ ᱱᱩᱠᱩ ᱠᱩᱲᱤ ᱜᱤᱫᱽᱨᱟᱹ ᱱᱟᱵᱟᱞᱤᱠ ᱜᱮᱭᱟ ᱠᱚ ᱱᱟᱦᱟᱜ᱾ ᱵᱟᱨ ᱦᱚᱲ ᱫᱚ 10 ᱵᱳᱨᱰ ᱮᱢ ᱟᱠᱟᱫᱼᱟ ᱠᱤᱱ ᱟᱨ ᱵᱟᱨ ᱦᱚᱲ ᱫᱚ ᱠᱚᱞᱮᱡᱽ +2 ᱵᱳᱫᱷᱚᱭ ᱠᱤᱱ ᱯᱟᱲᱦᱟᱜ ᱠᱟᱱ ᱛᱟᱦᱮᱸᱫ᱾ ᱛᱚ ᱚᱱᱟ ᱦᱤᱥᱟᱹᱵ ᱛᱮ ᱵᱟᱲᱟᱭ ᱜᱮᱭᱟ ᱯᱮ ᱟᱠᱚᱣᱟᱜ ᱛᱤᱱᱟᱹᱜ ᱱᱟᱦᱟᱜ ᱢᱮᱱᱴᱟᱞᱤ ᱤᱭᱟᱹ ᱱᱟᱦᱟᱜ ᱢᱟᱭᱤᱱᱰ ᱥᱮᱴ ᱛᱟᱠᱚ ᱡᱟᱦᱟᱸ ᱞᱮᱠᱟ ᱱᱟᱦᱟᱜ, ᱜᱤᱫᱽᱨᱟᱹ ᱢᱚᱱᱮ ᱦᱚᱸ ᱜᱤᱫᱽᱨᱟᱹ ᱠᱟᱱ ᱜᱮᱭᱟ ᱠᱚ ᱱᱟᱦᱟᱜ᱾ ᱛᱚ ᱡᱟᱦᱟᱸᱭᱮᱱ ᱜᱮ, ᱪᱟᱸᱫᱳ ᱵᱚᱸᱜᱟ ᱴᱷᱮᱱ ᱟᱸᱥ ᱛᱟᱦᱮᱸᱭᱮᱱᱟ ᱩᱱᱠᱩ ᱵᱮᱥ ᱛᱮᱠᱚ ᱨᱩᱣᱟᱹᱲ ᱢᱟᱠᱚ ᱟᱨ ᱚᱱᱠᱟ ᱟᱞᱚᱯᱮ ᱵᱷᱩᱞ ᱵᱟᱲᱟᱭᱟ ᱮᱴᱟᱜ ᱠᱩᱲᱤ ᱜᱤᱫᱽᱨᱟᱹ ᱠᱚ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱦᱚᱭ ᱫᱟᱜ ᱫᱟᱜᱟᱨ ᱫᱟᱜᱟᱨ ᱦᱤᱡᱩᱜ ᱠᱟᱱ ᱨᱮᱦᱚᱸ ᱨᱚᱲ ᱫᱚ ᱵᱟᱹᱧ ᱵᱟᱹᱜᱤᱭᱮᱫ ᱛᱟᱵᱚᱱ ᱜᱮᱭᱟ᱾